ᱯᱟᱹᱴᱷᱤ ᱜᱚᱲᱚᱢ, ᱭᱟ, ᱱᱚᱣᱟ ᱠᱟᱹᱣᱨᱟᱹ ᱟᱲᱟᱜ ᱢᱮᱥᱟ ᱜᱚᱸᱜᱷᱟ ᱩᱛᱩ ᱠᱟᱹᱴᱤᱡ ᱡᱩᱴᱤᱡ ᱟᱹᱧ ᱢᱮᱥᱮ ᱭᱟ᱾ ᱭᱟ, ᱢᱚᱱᱮ ᱡᱤᱣᱤ ᱠᱚᱢᱟ ᱠᱷᱟᱹᱞᱤ ᱪᱚᱠᱚᱞ ᱪᱚᱠᱚᱞ ᱜᱚᱫ ᱮᱱ ᱛᱤᱧᱟ ᱤᱧ ᱢᱟ᱾ ᱫᱮᱭᱟ, ᱫᱮᱭᱟ᱾ ᱭᱟᱧ ᱪᱟᱵᱟ ᱠᱮᱭᱟ᱾ ᱯᱟᱹᱴᱷᱤ ᱜᱚᱲᱚᱢ, ᱭᱟ, ᱫᱮ ᱟᱨ ᱠᱟᱹᱴᱤᱡ ᱡᱩᱴᱤᱡ ᱟᱹᱧ ᱢᱮ᱾ ᱮᱭ, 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 ᱯᱟᱹᱴᱷᱤ ᱜᱚᱲᱚᱢ᱾ ᱚᱠᱟᱛᱮᱭᱟ ᱚᱱᱠᱟ ᱥᱮᱛᱟᱜ ᱯᱟᱭᱟᱨ ᱨᱮ ᱠᱳᱞᱠᱟᱛᱟ ᱠᱚᱞᱮᱨ ᱜᱟᱹᱰᱤ, ᱢᱮᱫᱽᱱᱟᱯᱩᱨ ᱢᱟᱞ ᱜᱟᱹᱰᱤ ᱞᱮᱠᱟ ᱫᱚ ᱪᱚᱠᱚᱞ ᱪᱚᱠᱚᱞ ᱫᱚᱢ ᱩᱴᱷᱟᱹᱣ ᱟᱠᱟᱱᱟ? ᱡᱟᱦᱟᱸ ᱥᱮᱫ ᱜᱮ ᱪᱟᱞᱟᱜ, ᱟᱢᱟᱜ ᱫᱚ ᱪᱮᱫ ᱪᱟᱞᱟᱜ ᱠᱟᱱ ᱛᱟᱢᱟ? ᱭᱟᱧ ᱠᱩᱞᱤᱭᱮᱫ ᱢᱮᱭᱟ ᱯᱟᱨᱟ, ᱟᱫᱚ ᱞᱟᱹᱞᱟᱹᱭ ᱞᱟᱹᱜᱤᱫ ᱫᱚ ᱚᱱᱟ ᱢᱚᱪᱟ ᱦᱟᱹᱥᱩᱭᱮᱫ ᱢᱮᱭᱟ ᱥᱮ ᱪᱮᱫ? ᱦᱮᱸ? ᱜᱚᱲᱚᱢ ᱦᱟᱲᱟᱢ, ᱞᱟᱹᱭ ᱦᱚᱸ ᱥᱟᱱᱟᱧ ᱠᱟᱱᱟ, ᱵᱟᱝ ᱦᱚᱸ ᱵᱟᱝ᱾ ᱭᱟᱧ ᱠᱩᱞᱤᱭᱮᱫ ᱢᱮᱭᱟ, ᱞᱟᱹᱭ ᱢᱮ ᱚᱠᱟᱛᱮᱢ ᱥᱮᱱᱚᱜ ᱠᱟᱱᱟ? ᱡᱩᱫᱤ ᱚᱱᱟ ᱠᱟᱛᱷᱟ ᱨᱮᱢ ᱨᱮᱵᱮᱱ ᱠᱷᱟᱱᱤᱧ ᱞᱟᱹᱭᱟᱢᱟ, ᱟᱨ ᱵᱟᱠᱷᱟᱱ ᱵᱟᱹᱧ ᱞᱟᱹᱭᱟᱢᱟ᱾ ᱭᱟ, ᱱᱩᱭ ᱢᱟ ᱵᱷᱟᱹᱨᱤ ᱵᱟᱜᱚ ᱦᱚᱲ ᱫᱚ, ᱟᱨᱦᱚᱸ ᱢᱤᱛᱟᱹᱧ ᱠᱟᱱᱟᱢ ᱨᱮᱵᱮᱱ ᱠᱷᱟᱱᱤᱧ ᱞᱟᱹᱭᱟᱢᱟ᱾ ᱦᱚᱸ, ᱦᱚᱸ, ᱴᱷᱤᱠ ᱜᱮᱭᱟ, ᱤᱧ ᱨᱮᱵᱮᱱ ᱮᱱᱟ, ᱞᱟᱹᱭ ᱢᱮ ᱢᱟ, ᱢᱟ᱾ ᱥᱟᱹᱨᱤ ᱛᱚ? ᱦᱚᱸ, ᱦᱚᱸ, ᱥᱟᱹᱨᱤ, ᱢᱟ᱾ ᱯᱩᱨᱟᱹ ᱥᱟᱹᱨᱤ? ᱦᱚᱸ, ᱥᱟᱹᱨᱤ ᱜᱮ, ᱢᱟ, ᱞᱟᱹᱭ ᱢᱮ᱾ ᱜᱚᱲᱚᱢ ᱦᱟᱲᱟᱢ, ᱤᱧ ᱫᱚ ᱵᱚᱫᱟ ᱥᱟᱸᱜᱟᱛ ᱥᱮᱱᱤᱧ ᱥᱮᱱᱚᱜ ᱠᱟᱱᱟ᱾ ᱡᱷᱚᱛᱚᱣᱟᱜ ᱠᱟᱛᱷᱟᱧ ᱢᱮᱛᱟᱭ ᱢᱮ, ᱥᱟᱦᱟ᱾ ᱩᱱᱤ ᱵᱚᱫᱟ ᱠᱟᱛᱷᱟ ᱟᱞᱚᱢ ᱢᱤᱛᱟᱹᱧᱟ, ᱞᱟᱹᱭᱟᱢ ᱠᱟᱹᱱᱟᱹᱧ᱾ ᱵᱟᱝᱟ, ᱤᱧ ᱫᱚᱧ ᱥᱮᱱᱚᱜ ᱜᱮᱭᱟ᱾ ᱩᱱᱤ ᱵᱚᱫᱟ ᱠᱟᱛᱷᱟ ᱡᱩᱫᱤᱢ ᱢᱮᱱ ᱟᱠᱟᱫ ᱢᱮᱠᱷᱟᱱ, ᱟᱢ ᱦᱚᱸᱞᱟᱝ ᱪᱚᱠᱚᱞ ᱪᱚᱠᱚᱞ ᱥᱟᱢᱴᱟᱣ ᱢᱮᱭᱟ ᱱᱟᱦᱟᱜ᱾ ᱚᱱᱟ ᱢᱟᱲᱟᱝ ᱨᱮ ᱯᱟᱨᱟᱢ ᱞᱟᱹᱭ ᱠᱮᱭᱟ ᱨᱮᱵᱮᱱᱟᱹᱧ, ᱱᱤᱛ ᱠᱷᱟᱱ ᱜᱮᱢ ᱞᱟᱹᱭᱟ ᱟᱞᱚᱢ ᱪᱟᱞᱟᱜᱼᱟ ᱵᱚᱫᱟ ᱥᱟᱸᱜᱟᱛ᱾ ᱤᱧ ᱫᱚᱧ ᱥᱮᱱᱚᱜ ᱜᱮᱭᱟ᱾ ᱯᱟᱨᱟ ᱩᱱᱤ ᱵᱩᱲᱦᱤ ᱜᱮ ᱦᱚᱯᱚᱱ ᱵᱚᱫᱟ ᱠᱟᱛᱷᱟ ᱢᱚᱴᱷᱮ ᱟᱞᱚᱢ ᱢᱤᱛᱟᱹᱧᱟ᱾ ᱵᱟᱝᱟ, ᱤᱧ ᱫᱚᱧ ᱥᱮᱱᱚᱜ ᱜᱮᱭᱟ ᱟᱨ ᱥᱮᱱᱚᱜ ᱜᱮᱭᱟ᱾ ᱞᱟᱜᱟᱣ ᱢᱟᱹᱧ ᱱᱟᱦᱟᱜ ᱱᱤᱛ ᱜᱮ ᱟᱢ ᱦᱚᱸ᱾ ᱮᱭ, ᱯᱟᱹᱴᱷᱤ ᱛᱷᱤᱨᱩ ᱢᱮ᱾ ᱭᱟ, ᱛᱷᱤᱨᱩ ᱢᱮ ᱯᱟᱹᱴᱷᱤ᱾ ᱯᱟᱹᱴᱷᱤ, ᱛᱷᱤᱨ ᱮᱱᱟᱢ? ᱥᱴᱚᱯ, ᱛᱷᱤᱨᱩ ᱢᱮ᱾ ᱢᱮᱛᱟᱢ ᱠᱟᱹᱱᱟᱹᱧ, ᱡᱷᱚᱛᱚ ᱠᱟᱛᱷᱟᱧ ᱥᱟᱦᱟ, ᱩᱱᱤ ᱵᱩᱲᱦᱤ ᱜᱮ ᱦᱚᱯᱚᱱ ᱵᱚᱫᱟ ᱠᱟᱛᱷᱟ ᱫᱚ ᱟᱞᱚᱢ ᱢᱤᱛᱟᱹᱧᱟ᱾ ᱵᱩᱡᱷᱟᱹᱣ ᱠᱮᱜᱼᱟᱢ? ᱜᱚᱲᱚᱢ ᱦᱟᱲᱟᱢ, ᱤᱧ ᱫᱚᱧ ᱥᱮᱱᱚᱜ ᱜᱮᱭᱟ᱾ ᱥᱮᱱᱚᱜ ᱜᱮᱭᱟᱢ? ᱟᱢ ᱫᱚ ᱡᱟᱶᱟᱭᱚᱜ ᱞᱟᱹᱜᱤᱫ ᱨᱤᱡ ᱰᱷᱩᱠᱟᱹᱜ ᱟᱢ ᱠᱟᱱᱟ ᱵᱟᱝ? ᱦᱮᱸ? ᱵᱟᱝ? ᱵᱟᱝᱟ, ᱤᱧ ᱫᱚᱧ ᱥᱮᱱᱚᱜ ᱜᱮᱭᱟ᱾ ᱡᱟᱶᱟᱭᱚᱜ ᱫᱚ ᱟᱞᱜᱟᱢ ᱵᱩᱡᱷᱟᱹᱣᱮᱜᱼᱟ? ᱦᱮᱸ? ᱞᱟᱹᱭᱟᱢ ᱠᱟᱹᱱᱟᱹᱧ, ᱡᱷᱟᱹᱨᱤ ᱵᱟᱹᱭᱦᱟᱹᱲ ᱞᱚᱥᱚᱫ ᱞᱮᱠᱟ ᱠᱚ ᱞᱮᱯᱮᱨ ᱞᱮᱯᱮᱨ ᱜᱚᱫ ᱢᱮᱭᱟ᱾ ᱪᱮᱫ ᱞᱮᱠᱟᱢ ᱵᱩᱡᱷᱟᱹᱣᱮᱜᱼᱟ? ᱟᱫᱚ ᱪᱮᱫ ᱵᱟᱢ ᱪᱟᱞᱟᱣ ᱦᱚᱪᱚᱧ ᱜᱮᱭᱟ? ᱞᱟᱹᱭᱟᱢ ᱠᱟᱹᱱᱟᱹᱧ ᱯᱮᱲᱟ, ᱚᱱᱟ ᱵᱚᱫᱟ ᱴᱷᱮᱱ ᱡᱟᱶᱟᱭᱟᱜ ᱠᱟᱛᱷᱟ ᱢᱚᱴᱮ ᱟᱞᱚᱢ ᱢᱤᱛᱟᱹᱧᱟ᱾ ᱵᱟᱝᱟ, ᱤᱧ ᱫᱚᱧ ᱥᱮᱱᱚᱜ ᱜᱮᱭᱟ᱾ ᱢᱮᱛᱟᱢ ᱠᱟᱹᱱᱟᱹᱧ, ᱵᱟᱢ ᱪᱟᱞᱟᱣ ᱫᱟᱲᱮᱭᱟᱜᱼᱟ᱾ ᱟᱨ ᱡᱩᱫᱤ ᱵᱟᱢ ᱥᱮᱱ ᱦᱚᱪᱚᱧ ᱠᱷᱟᱱ, ᱢᱚᱬᱮ ᱜᱚᱴᱟᱝ ᱵᱟᱸᱫᱷᱟᱱ ᱨᱮ ᱨᱟᱜ ᱩᱛᱟᱹᱨᱟ᱾ ᱨᱟᱜ ᱠᱮᱫᱟᱢ, ᱨᱚᱜ ᱠᱮᱫᱟᱢ, ᱤᱧ ᱫᱚ ᱟᱫᱚ ᱚᱱᱟ ᱟᱢᱟᱜ ᱠᱟᱛᱷᱟ ᱫᱚ ᱵᱟᱹᱧ ᱟᱸᱡᱚᱢᱟ᱾ ᱨᱟᱜᱟ ᱧᱮᱞᱟᱢ᱾ ᱨᱟᱜᱟᱢ? ᱨᱟᱜ᱾ ᱢᱟᱥᱮ ᱛᱚᱵᱮ ᱨᱟᱜ ᱢᱮ᱾ ᱮ ᱯᱟᱹᱴᱷᱤ ᱜᱚᱲᱚᱢ᱾ ᱭᱟ, ᱛᱷᱤᱨ ᱞᱮᱱ ᱢᱮ᱾ ᱮ ᱯᱟᱹᱴᱷᱤ ᱜᱚᱲᱚᱢ᱾ ᱭᱟ, ᱛᱷᱤᱨ ᱞᱮᱱ ᱢᱮ᱾ ᱭᱟ, ᱭᱟ, ᱛᱷᱤᱨ ᱞᱮᱱ ᱢᱮ, ᱯᱟᱹᱴᱷᱤ ᱜᱚᱲᱚᱢ᱾ ᱭᱟ, ᱥᱟᱹᱨᱤ ᱜᱮ ᱨᱟᱜ ᱩᱛᱟᱹᱨ ᱠᱮᱜᱼᱟ ᱥᱮ ᱪᱮᱛᱟ ᱱᱩᱭ ᱫᱚ? ᱮ ᱯᱟᱹᱴᱷᱤ ᱜᱚᱲᱚᱢ, ᱛᱷᱤᱨᱚᱜ ᱢᱮ᱾ ᱮ ᱯᱟᱹᱴᱷᱤ ᱜᱚᱲᱚᱢ, ᱛᱷᱤᱨᱚᱜ ᱢᱮ, ᱵᱟᱠᱷᱟᱱ ᱤᱧ ᱦᱚᱧ ᱨᱟᱜᱟ᱾ ᱤᱧ ᱦᱚᱸ ᱵᱟᱠᱷᱟᱱ ᱤᱧ ᱨᱟᱜᱟ, ᱛᱷᱤᱨᱚᱜ ᱢᱮ᱾ ᱮ ᱯᱟᱹᱴᱷᱤ ᱜᱚᱲᱚᱢ, ᱛᱷᱤᱨᱚᱜ ᱢᱮ᱾ ᱮ ᱯᱟᱹᱴᱷᱤ ᱜᱚᱲᱚᱢ, ᱛᱷᱤᱨᱚᱜ ᱢᱮ᱾ ᱮ ᱯᱟᱹᱴᱷᱤ ᱜᱚᱲᱚᱢ, ᱛᱷᱤᱨ ᱞᱮᱱ ᱢᱮ᱾ ᱮ ᱯᱟᱹᱴᱷᱤ ᱜᱚᱲᱚᱢ, ᱛᱷᱤᱨ ᱞᱮᱱ ᱢᱮ᱾ ᱨᱟᱜᱟ ᱯᱟᱹᱴᱷᱤ ᱜᱚᱲᱚᱢ, ᱨᱟᱜᱟ᱾ हिंदी इंग्लिश बाबा की जय। जय हो हिंदी इंग्लिश बाबा की जय। जय हो हिंदी इंग्लिश बाबा की जय। ए अल्लाह, ए खुदा, इस मुल्क को बचा लो, खुदा बचा लो। जय हो हिंदी इंग्लिश बाबा की जय। ᱭᱟ, ᱱᱩᱭ ᱫᱚᱭᱟ ᱚᱠᱚᱭᱟ? ᱢᱟ ᱵᱚᱨᱫᱷᱚᱢᱟᱱ ᱜᱟᱹᱲᱤ ᱞᱮᱠᱟ ᱧᱮᱞᱚᱜ ᱠᱟᱱ᱾ ᱭᱟ, ᱵᱚᱫᱟ ᱞᱮᱠᱟ ᱦᱚᱧ ᱧᱮᱞᱮ ᱠᱟᱱ ᱫᱚ᱾ ᱵᱚᱰᱟ, ᱵᱚᱰᱟ, what ᱵᱚᱰᱟ? ᱵᱚᱫᱟ, ᱵᱚᱫᱟ ᱢᱚᱛᱞᱚᱵ ᱫᱟᱲᱦᱤ᱾ ᱫᱟᱲᱦᱤ? What ᱫᱟᱲᱦᱤ? ᱫᱟᱲᱦᱤ ᱢᱚᱛᱞᱚᱵ ᱞᱚᱢᱵᱟ ᱞᱚᱢᱵᱟ ᱵᱚᱦᱚᱜ᱾ Oh, I see. I am a Hindi English Baba. I am going to England, Holland, Poland, Iceland, Netherlands, all over land ghuri. जब तुम्हारा घर ढुकिंग तो देखिंग ᱟᱹᱰᱤ ᱢᱟᱨᱟᱝ ᱵᱤᱯᱚᱫ ढुकिंग। ᱦᱮᱸ? ᱵᱟᱵᱟ, ᱟᱹᱞᱤᱧᱟᱜ ᱚᱲᱟᱜ ᱨᱮ ᱵᱤᱯᱚᱫ ᱰᱷᱩᱠᱟᱹᱣ ᱠᱟᱱᱟ? Yes, yes. ᱚᱠᱟ ᱥᱮᱫ ᱠᱷᱚᱱ ᱵᱟᱵᱟ ᱰᱷᱩᱠᱟᱹᱣ ᱮᱱᱟ? Yes, ढुकिंग, ढुकिंग। ᱢᱟᱲᱟᱝ ᱥᱮᱫ ᱠᱷᱚᱱ ᱥᱮ ᱦᱟᱱᱟ ᱛᱟᱭᱚᱢ ᱥᱮᱫ ᱠᱷᱚᱱᱟᱜ? ᱵᱤᱯᱚᱫ ढुकिंग, मतलब your ᱜᱚᱲᱚᱢ ᱠᱩᱲᱤ ᱠᱮ ᱡᱩᱫᱤ not ᱡᱟᱢᱟᱭᱤᱝ, ᱛᱚᱵᱮ your ᱜᱚᱲᱚᱢ ᱠᱩᱲᱤ ᱤᱡ ᱞᱮᱴᱮᱵ ᱞᱮᱴᱮᱵ ᱢᱚᱨᱤᱝ᱾ ᱚᱠᱚᱭ ᱜᱚᱲᱚᱢ ᱠᱩᱲᱤ? ᱪᱮᱫ ᱥᱟᱹᱨᱤ ᱜᱮ ᱤᱧ ᱜᱚᱡ ᱩᱛᱟᱹᱨᱚᱜᱼᱟ? ᱩᱱᱤ ᱤᱝᱞᱤᱥ ᱵᱟᱵᱟ ᱯᱟᱨᱟᱭ ᱢᱮᱱᱮᱜᱼᱟ, ᱡᱩᱫᱤ ᱵᱟᱹᱧ ᱡᱚᱢ ᱢᱮᱭᱟ, ᱢᱮᱱᱠᱷᱟᱱ ᱞᱮᱴᱮᱵ ᱞᱮᱴᱮᱵ ᱠᱟᱛᱮᱢ ᱜᱩᱡᱩᱜᱼᱟ᱾ ᱛᱚᱵᱮ ᱵᱟᱵᱟ, ᱵᱚᱨᱛᱚᱢᱟᱱ ᱦᱟᱢ ᱠᱤᱭᱟ ᱠᱩᱨᱤᱝ ᱵᱟᱵᱟ? Yes, yes. ᱜᱚᱲᱚᱢ ᱦᱟᱲᱟᱢ, ᱡᱟᱦᱟᱱᱟᱜ ᱜᱮ ᱞᱚᱜᱚᱱ ᱞᱚᱜᱚᱱ ᱩᱥᱟᱹᱨᱟᱭᱮᱢ, ᱟᱨ ᱵᱟᱝᱠᱷᱟᱱᱤᱧ ᱜᱚᱡ ᱩᱛᱟᱹᱨᱚᱜ ᱫᱚ᱾ ᱵᱟᱵᱟ ᱞᱟᱝ ᱠᱩᱞᱤ ᱞᱮᱜᱮ, ᱵᱟᱵᱟ᱾ ᱵᱟᱵᱟ, ᱠᱤᱭᱟ ᱠᱩᱨᱤᱝ ᱵᱟᱵᱟ? Yes. Your ᱜᱚᱲᱚᱢ ᱠᱩᱲᱤ ᱠᱮ ᱮᱠ ᱛᱟᱵᱤᱡ ᱵᱟᱸᱫᱷᱤᱝ᱾ ᱦᱮᱸ? Your ᱜᱚᱲᱚᱢ ᱠᱩᱲᱤ ᱠᱮ ᱮᱠ ᱛᱟᱵᱤᱡ ᱵᱟᱸᱫᱷᱤᱝ᱾ ᱢᱚᱛᱞᱚᱵ your ᱜᱚᱲᱚᱢ ᱠᱩᱲᱤ ᱤᱡ ᱞᱮᱴᱮᱵ ᱞᱮᱴᱮᱵ not ᱢᱚᱨᱤᱝ᱾ ᱴᱷᱤᱠ ᱜᱮᱭᱟ ᱵᱟᱵᱟ, ᱱᱚᱝᱠᱟᱱᱟᱜ ᱡᱤᱱᱤᱥ ᱵᱤᱱ ᱛᱚᱞᱮᱜᱼᱟ ᱫᱚ, ᱡᱮᱢᱛᱤ ᱩᱱᱤ ᱵᱩᱲᱦᱤ ᱜᱮ ᱦᱚᱯᱚᱱ ᱵᱚᱫᱟ ᱦᱚᱸ ᱟᱞᱚ ᱩᱭᱦᱟᱹᱨᱮ ᱢᱟ᱾ ᱢᱟ ᱵᱟᱵᱟ᱾ Yes, yes, yes. ᱯᱟᱹᱴᱷᱤ ᱜᱚᱲᱚᱢ, ᱚᱛᱮ ᱵᱟᱵᱟᱭ ᱢᱮᱱᱟ ᱪᱮᱫ ᱪᱚᱭ ᱟᱠᱟᱢᱟ᱾ ᱞᱚᱜᱚᱱ ᱞᱚᱜᱚᱱ ᱡᱟᱦᱟᱱᱟᱜ ᱜᱮ ᱠᱚᱨᱟᱣ ᱢᱮ ᱥᱮ, ᱟᱨ ᱵᱟᱠᱷᱟᱱᱤᱧ ᱜᱚᱡ ᱩᱛᱟᱹᱨᱚᱜ ᱠᱟᱱ ᱫᱚ ᱱᱟᱦᱟᱜ᱾ ᱵᱟ, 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 ᱵᱟᱵᱟ ᱪᱮᱫ ᱪᱚᱭ ᱛᱚᱞᱟᱢᱟ ᱱᱤᱛᱚᱜ᱾ ᱚᱱᱟ ᱢᱟ ᱟᱹᱰᱤ ᱢᱟᱨᱟᱝ ᱜᱮ ᱧᱮᱞᱚᱜ ᱠᱟᱱ ᱛᱟᱭ ᱫᱚ᱾ ᱚᱦᱚ, ᱚᱱᱟ ᱫᱚ ᱩᱱ ᱢᱟᱨᱟᱝ ᱜᱮ ᱛᱟᱭᱟ᱾ ᱞᱚᱜᱚᱱ ᱫᱮᱠᱷᱟᱣ ᱦᱚᱫᱟᱭ ᱢᱮ᱾ ᱤᱧ ᱫᱚ ᱞᱮᱯᱚ ᱵᱟᱹᱧ ᱦᱚᱨᱚᱜᱟ ᱚᱱᱟ ᱠᱚᱫᱚ᱾ ᱭᱟ, ᱫᱮᱠᱷᱟᱣ ᱦᱚᱫᱟᱭ ᱢᱮ᱾ ᱵᱟᱹᱧ ᱦᱚᱨᱚᱜᱟ, ᱛᱟᱦᱮᱸ ᱦᱚᱪᱚᱣᱟᱜ ᱢᱮ᱾ ᱮᱱᱛᱮ ᱨᱮᱦᱚᱸ ᱵᱟᱹᱧ ᱦᱚᱨᱚᱜᱟ᱾ ᱮᱸᱜᱟ ᱢᱮ, ᱞᱮᱴᱮᱵ ᱞᱮᱴᱮᱵ ᱠᱟᱛᱮᱢ ᱜᱩᱡ ᱵᱟᱹᱜᱤ ᱦᱚᱴᱚᱣᱟᱹᱧ ᱫᱚ᱾ ᱩᱱ ᱢᱟᱨᱟᱝ ᱟᱫᱚ ᱵᱟᱹᱧ ᱦᱚᱨᱚᱜᱟ, ᱞᱟᱯ ᱞᱟᱯᱟ ᱟᱫᱚ᱾ ᱢᱟ, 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 ᱫᱮᱠᱷᱟᱣ ᱦᱚᱫᱟᱭ ᱢᱮ, ᱢᱟ᱾ Not ᱵᱚᱛᱚᱨ ᱢᱮᱨᱤ ᱜᱩᱞᱤ ᱯᱟᱴᱷᱤ, not ᱵᱚᱛᱚᱨ᱾ ᱢᱟ, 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 ᱛᱚᱞᱟᱭ ᱢᱮ᱾ ᱮᱠ ᱵᱟᱨ ᱦᱚᱨᱚᱜ ᱠᱟᱨᱱᱮ ᱥᱮ ᱯᱩᱨᱟ ᱞᱮᱴᱮᱵ ᱞᱮᱴᱮᱵ ᱦᱚ ᱡᱟᱭᱮᱜᱟ᱾ ᱟᱪᱪᱷᱟ, ᱜᱚᱲᱚᱢ ᱦᱟᱲᱟᱢ, ᱪᱮᱫ ᱚᱱᱟ ᱦᱚᱨᱚᱜ ᱠᱟᱛᱮᱧ ᱵᱮᱥ ᱩᱛᱟᱹᱨᱚᱜᱼᱟ ᱛᱚ? ᱦᱚᱸ, ᱵᱮᱥ ᱩᱛᱟᱹᱨᱚᱜᱼᱟ᱾ ᱥᱟᱹᱨᱤ ᱥᱟᱹᱨᱤ ᱵᱮᱥ ᱩᱛᱟᱹᱨᱚᱜᱼᱟ ᱛᱚ? ᱢᱟ, ᱢᱟ, ᱵᱟᱵᱟ, ᱛᱚᱞᱟᱭ ᱢᱮ᱾ Yes, yes. अभी बांधिंग, तुम उधर जाएंगे, तुम उधर जाएंगे, अभी बांधेंगे। ᱚᱱᱠᱟ ᱮᱱᱟ ᱜᱟᱱᱚᱜᱼᱟ ᱵᱟᱵᱟ? Yes, yes. ᱚᱛᱮ ᱢᱮᱱ ᱠᱮᱜᱼᱟ, ᱤᱧ ᱫᱚ ᱦᱟᱱᱛᱮ ᱨᱤᱧ ᱛᱟᱦᱮᱱᱟ, ᱮᱠᱞᱟ ᱨᱮᱜᱮ ᱛᱚᱞᱟᱢᱟᱹᱧ᱾ ᱭᱮᱥ᱾ ᱢᱟ, ᱢᱟ, ᱢᱟ᱾ ᱛᱷᱤᱨ ᱠᱚᱜ ᱢᱮ, ᱦᱳᱭ᱾ ᱦᱚᱨᱚᱜ ᱟᱢᱮ ᱱᱟ, ᱦᱳᱭ᱾ इधर नॉट देखेंगे, इधर नॉट देखेंगे, इधर नॉट देखेंगे, उधर देखेंगे, उधर। ᱢᱟ, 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 ᱢᱟ᱾ ᱞᱚᱜᱚᱱ ᱞᱚᱜᱚᱱ ᱛᱚᱞ ᱦᱚᱫ ᱟᱭ ᱢᱮ᱾ ᱡᱤᱱᱛᱤ ᱩᱱᱤ ᱥᱟᱞᱟ ᱵᱩᱲᱦᱤ ᱜᱮ ᱦᱚᱯᱚᱱ ᱵᱚᱫᱟ ᱟᱞᱚ ᱩᱭᱦᱟᱹᱨ ᱢᱟ᱾ ᱚᱱᱠᱟ ᱵᱟᱠᱷᱮᱲ ᱩᱨᱤᱡ ᱠᱟᱛᱮ ᱛᱚᱞᱟᱭ ᱢᱮ᱾ ᱵᱟᱵᱟ ᱭᱟ, ᱛᱤᱱ ᱜᱷᱟᱹᱲᱤᱡ ᱮ ᱛᱚᱞᱟᱭ ᱠᱟᱱᱟ ᱮᱸᱜᱟᱛ? अभी इधर देखेंगे, अभी इधर देखेंगे। तोल करेंगे। ᱮ ᱜᱚᱲᱚᱢ ᱦᱟᱲᱟᱢ, ᱟᱢ ᱢᱟ ᱮᱱᱟᱝ ᱢᱟᱢ ᱞᱟᱹᱭ ᱠᱮᱜᱼᱟ ᱵᱮᱥᱚᱧ, ᱟᱨ ᱱᱚᱣᱟ ᱦᱚᱨᱚᱜ ᱠᱟᱛᱮ ᱢᱟ ᱚᱠᱟ ᱞᱮᱠᱟ ᱪᱚᱧ ᱵᱩᱡᱷᱟᱹᱣᱮᱫ ᱫᱚ᱾ ᱚᱠᱟ ᱞᱮᱠᱟᱧ ᱵᱩᱡᱷᱟᱹᱣᱮᱫᱼᱟ? ᱪᱮᱫ ᱞᱮᱠᱟ? ᱡᱟᱸᱜᱟ ᱢᱟ ᱞᱟᱲᱟᱜ ᱠᱟᱱ ᱛᱤᱧ ᱫᱚ᱾ ᱡᱟᱸᱜᱟ ᱨᱟᱦᱟᱵ ᱠᱟᱱ ᱛᱟᱢᱟ? ᱟᱫᱚ? ᱡᱟᱸᱜᱟ ᱞᱟᱲᱟᱜ ᱠᱟᱱ ᱛᱤᱧᱟ ᱵᱟᱝ ᱪᱮᱛᱟ? ᱟᱨ ᱚᱠᱟ ᱪᱮᱫ ᱞᱮᱠᱟ? ᱞᱟᱡ ᱢᱟ ᱵᱩᱠᱩᱨ ᱵᱩᱠᱩᱨ ᱦᱤᱞᱟᱹᱜ ᱠᱟᱱ ᱛᱤᱧᱟ᱾ ᱞᱟᱡ ᱵᱩᱠᱩᱨ ᱵᱩᱠᱩᱨ ᱠᱟᱱ ᱛᱟᱢᱟ? ᱟᱨ ᱚᱠᱟ ᱟᱨ ᱵᱚᱦᱚᱜ ᱢᱟ ᱫᱩᱠᱩᱨ ᱫᱩᱠᱩᱨ ᱦᱤᱞᱟᱹᱜ ᱠᱟᱱ ᱛᱤᱧ ᱫᱚ᱾ ᱚᱦᱚ, ᱵᱟᱵᱟ, ᱚᱠᱟ ᱞᱮᱠᱟ ᱨᱩᱢᱩᱧ ᱨᱩᱢᱩᱧᱮ ᱵᱩᱡᱷᱟᱹᱣᱮᱫᱼᱟ ᱜᱚᱲᱚᱢᱤᱧ ᱠᱩᱲᱤ ᱢᱟ᱾ ये पहले ᱦᱚᱨᱚᱜ करने से थोड़ा थोड़ा धुकुच धुकुच होगा, बाद में फिटिंग हो जाएगा। ᱚᱛᱮ, ᱛᱟᱭᱚᱢ ᱛᱮᱫᱚᱢ ᱯᱷᱤᱴᱤᱝᱚᱜᱼᱟ ᱱᱟᱦᱟᱜ᱾ ᱵᱮᱥ ᱜᱮᱢ ᱵᱩᱡᱷᱟᱹᱣᱟ᱾ ᱵᱩᱡᱷᱟᱹᱣ ᱠᱮᱜᱼᱟᱢ? ᱵᱟᱵᱟ ᱯᱟᱨᱟ ᱱᱚᱜᱼᱚᱭ ᱟᱠᱟᱫ ᱢᱮᱭᱟ ᱱᱤᱛᱚᱜ ᱫᱚ᱾ ᱪᱮᱫ ᱦᱚᱸ ᱵᱟᱢ ᱪᱤᱠᱟᱹᱜᱼᱟ᱾ ᱭᱮᱥ, ᱭᱮᱥ᱾ ᱞᱮᱴᱮᱵ ᱞᱮᱴᱮᱵ ᱮᱢ ᱜᱚᱡ ᱵᱟᱹᱜᱤ ᱦᱚᱴᱚᱣᱟᱹᱧ ᱫᱚ ᱦᱩᱱᱟᱹᱝ᱾ ᱭᱮᱥ, अभी ठीक हुई। ᱟᱪᱪᱷᱟ ᱵᱟᱵᱟ, ᱢᱟᱢ ᱛᱚᱞ ᱦᱩᱭᱟᱫᱮᱭᱟ ᱰᱩᱢᱨᱟᱹ ᱢᱟ ᱵᱟ? ᱭᱮᱥ᱾ ᱟᱪᱪᱷᱟ, ᱵᱚᱰᱚᱡ ᱦᱟᱺᱰᱤ ᱠᱚᱵᱤᱱ ᱪᱟᱲᱦᱟᱣ ᱠᱮᱭᱟ? ᱵᱚᱰᱚᱡ ᱦᱟᱺᱰᱤ? ᱦᱳᱣᱟᱴ ᱵᱚᱰᱚᱡ ᱦᱟᱺᱰᱤ? ᱵᱚᱰᱚᱡ ᱦᱟᱺᱰᱤ ᱢᱚᱛᱞᱚᱵ ᱞᱚᱯᱚᱨ ᱞᱚᱯᱚᱨ᱾ ᱞᱚᱯᱚᱨ ᱞᱚᱯᱚᱨ᱾ ᱦᱳᱣᱟᱴ ᱞᱚᱯᱚᱨ ᱞᱚᱯᱚᱨ? ᱱᱩᱜᱼᱩ ᱱᱩᱭ ᱥᱟᱲᱟ ᱦᱩᱜᱽᱞᱤ ᱜᱟᱬᱮ ᱫᱚᱭᱟ ᱵᱟᱭ ᱵᱩᱡᱷᱟᱹᱣᱮᱜᱼᱟ᱾ ᱢᱤᱫ ᱫᱷᱟᱣ ᱤᱧ ᱪᱮᱴᱟᱜ ᱮᱭᱟ, ᱢᱮᱱᱠᱷᱟᱱ ᱟᱹᱯᱩᱢ ᱵᱟᱯᱞᱟᱧ ᱧᱮᱞ ᱦᱚᱪᱚᱭᱮᱭᱟ ᱱᱟᱜ᱾ ᱠᱭᱟ ᱵᱚᱞᱤᱝ, ᱠᱭᱟ ᱵᱚᱞᱤᱝ? कुछ नहीं। मतलब, ᱞᱚᱯᱚᱨ ᱞᱚᱯᱚᱨ ᱢᱚᱛᱞᱚᱵ, ᱭᱟ, ᱱᱩᱭ ᱫᱚ ᱪᱮᱫ ᱞᱮᱠᱟᱧ ᱞᱟᱹᱭ ᱠᱟᱛᱮᱧ ᱵᱩᱡᱷᱟᱹᱣ ᱦᱚᱪᱚᱭᱮᱭᱟ? ᱰᱷᱟᱠᱟ ᱴᱟᱯ᱾ ᱰᱷᱟᱠᱟ ᱴᱟᱯ? ᱦᱳᱣᱟᱴ ᱰᱷᱟᱠᱟ ᱴᱟᱯ? ᱵᱟᱭᱟ ᱵᱩᱡᱷᱟᱹᱣ ᱞᱮᱫ ᱜᱮᱫᱚ᱾ ᱰᱷᱟᱠᱟ ᱴᱟᱯ ᱢᱚᱛᱞᱚᱵ, ᱭᱟ, ᱱᱩᱭ ᱥᱚᱲᱟ ᱫᱚ ᱪᱮᱫ ᱞᱟᱹᱭ ᱠᱟᱛᱮᱧ ᱵᱩᱡᱷᱟᱹᱣ ᱦᱚᱪᱚᱭᱮᱭᱟ? ABCD, Santal ᱛᱮᱠᱚ ᱢᱮᱛᱟᱜᱼᱟ ᱪᱮᱫ ᱵᱟᱲᱮ? ᱟᱹᱫᱤᱵᱟᱹᱥᱤ ᱠᱳᱞᱰ ᱰᱨᱤᱝᱠᱥ᱾ ᱳ, ᱠᱳᱞᱰ ᱰᱨᱤᱝᱠᱥ, ᱠᱳᱞᱰ ᱰᱨᱤᱝᱠᱥ᱾ ᱪᱮᱞᱮᱜᱟ, ᱪᱮᱞᱮᱜᱟ, ᱪᱮᱞᱮᱜᱟ᱾ ᱱᱤᱛᱚᱜ ᱫᱚᱞᱟᱝ ᱵᱩᱡᱷᱟᱹᱣ ᱦᱚᱪᱚ ᱟᱠᱟᱫ ᱢᱮᱭᱟ ᱜᱮᱭᱟ᱾ ᱪᱮᱞᱮᱜᱟ᱾ ᱭᱮᱥ, ᱭᱮᱥ᱾ ᱪᱮᱞᱮᱜᱟ ᱠᱭᱟ, ᱫᱚᱣᱲᱮᱜᱟ᱾ ᱟᱪᱪᱷᱟ, ᱟᱪᱪᱷᱟ, ᱴᱷᱤᱠ ᱜᱮᱭᱟ᱾ ᱟᱪᱪᱷᱟ, ᱯᱟᱹᱴᱷᱤ ᱜᱚᱲᱚᱢ᱾ ᱜᱚᱲᱚᱢ ᱦᱟᱲᱟᱢ᱾ ᱥᱮ ᱢᱤᱫ ᱪᱟᱞᱟ ᱜᱟᱱ ᱪᱚᱠᱚᱞ ᱪᱚᱠᱚᱞ ᱟᱵᱚᱱ ᱢᱮ᱾ ᱩᱱᱤ ᱵᱟᱵᱟ ᱦᱚᱸᱞᱟᱝ ᱯᱮᱲᱟ ᱜᱚᱫ ᱠᱟᱭᱟ᱾ ᱫᱩ᱾ ᱟᱪᱪᱷᱟ ᱵᱟᱵᱟ᱾ Yes, tell me, tell me. ᱥᱩᱠᱨᱤ ᱡᱤᱞ ᱠᱚᱵᱤᱱ ᱡᱚᱢ ᱜᱮᱭᱟ ᱥᱮ ᱵᱟᱝ? ᱥᱩᱠᱨᱤ ᱡᱤᱞ? ᱦᱳᱭ᱾ ᱦᱳᱣᱟᱴ ᱥᱩᱠᱨᱤ ᱡᱤᱞ? ᱥᱩᱠᱨᱤ ᱡᱤᱞ ᱦᱚᱸ ᱵᱟᱭ ᱵᱩᱡᱷᱟᱹᱣ ᱞᱮᱫ ᱫᱚ᱾ ᱥᱩᱠᱨᱤ ᱡᱤᱞ ᱢᱚᱛᱞᱚᱵ, ᱳ ᱡᱷᱟᱹᱱᱴᱤ ᱫᱷᱟᱨᱮ ᱢᱮ ᱦᱩᱰᱨᱩᱥ ᱦᱩᱰᱨᱩᱥ᱾ ᱦᱩᱰᱨᱩᱥ ᱦᱩᱰᱨᱩᱥ᱾ जो ईद में जम करता है, ᱡᱷᱟᱹᱱᱴᱤ ᱫᱷᱟᱨᱮ ᱢᱮ᱾ ᱳ, ᱭᱮᱥ, ᱭᱮᱥ, ᱪᱮᱞᱮᱜᱟ, ᱪᱮᱞᱮᱜᱟ᱾ ᱪᱮᱞᱮᱜᱟ? ᱪᱮᱞᱮᱜᱟ᱾ ᱮ, ᱯᱟᱹᱴᱷᱤ ᱜᱚᱲᱚᱢ᱾ ᱜᱚᱲᱚᱢ ᱦᱟᱲᱟᱢ᱾ ᱭᱟ, ᱚᱱᱟ ᱥᱟᱠᱨᱟᱛ ᱨᱮᱱᱟᱜ ᱦᱚᱞᱚᱝ ᱫᱚ ᱢᱮᱱᱟᱜ ᱜᱮᱭᱟ? ᱦᱚᱞᱟ ᱯᱟᱨᱟ ᱡᱷᱩᱞᱟᱹ ᱨᱤᱧ ᱫᱚᱦᱚ ᱠᱟᱜᱼᱟ᱾ ᱢᱮᱱᱟᱜ ᱜᱮᱭᱟ ᱱᱤᱛ ᱫᱷᱟᱹᱵᱤᱡ ᱦᱚᱸ᱾ ᱟᱦ, ᱛᱚᱵᱮ ᱟᱹᱰᱤ ᱵᱟᱜᱚᱭᱮᱱᱟ᱾ ᱛᱮᱦᱮᱧ ᱜᱟᱛᱮ ᱦᱟᱴ ᱠᱷᱚᱱ ᱥᱩᱠᱨᱤ ᱡᱤᱞᱤᱧ ᱟᱹᱜᱩᱭᱟ, ᱮᱸᱜᱟᱛᱮ ᱵᱚᱱ ᱞᱮᱴᱚᱭᱟ᱾ ᱵᱩᱡᱷᱟᱹᱣ ᱠᱮᱜᱼᱟᱢ? ᱭᱟ, ᱱᱩᱭ ᱵᱟᱵᱟ ᱫᱚ ᱪᱤᱲᱤᱨᱟ ᱥᱮ ᱪᱮᱫ ᱞᱮᱠᱟᱭᱟ? ᱟᱫᱚ ᱪᱮᱫ ᱮᱢ ᱢᱮᱛᱟᱭᱟ? ᱡᱩᱫᱤ ᱦᱚᱞᱟ ᱢᱟᱦᱫᱮᱨ ᱦᱚᱸ ᱡᱩᱫᱤ ᱵᱟᱭ ᱤᱭᱟᱹᱭᱟ, ᱟᱨ ᱪᱤᱠᱟᱹᱛᱮ ᱪᱤᱲᱤᱨᱟ ᱟᱫᱚ? ᱟᱪᱪᱷᱟ, ᱟᱪᱪᱷᱟ, ᱴᱷᱤᱠ ᱜᱮᱭᱟ᱾ ᱢᱟᱥᱮ ᱞᱟᱹᱭ ᱵᱤᱱ᱾ ᱟᱪᱪᱷᱟ, ᱟᱪᱪᱷᱟ, ᱵᱟᱵᱟ᱾ Yes, tell me. I am going. Yes. ᱦᱟᱴ᱾ ᱦᱟᱴ, ᱥᱩᱠᱨᱤ ᱡᱤᱞ, ᱥᱩᱠᱨᱤ ᱡᱤᱞ᱾ Yes, yes. ᱥᱩᱠᱨᱤ ᱡᱤᱞ ᱟᱹᱜᱩ᱾ ᱚ, ᱰᱨᱩᱥ ᱰᱨᱩᱥ ᱵᱟᱞᱟ᱾ ᱦᱮᱸ, ᱦᱮᱸ᱾ ᱡᱚᱞᱫᱤ ᱡᱟᱣ, ᱡᱚᱞᱫᱤ᱾ ᱯᱟᱹᱴᱷᱤ ᱜᱚᱲᱚᱢ, ᱤᱧ ᱪᱟᱞᱟᱜ ᱠᱟᱱ ᱛᱟᱵᱚᱱᱟ ᱦᱟᱴ ᱥᱮᱫ, ᱥᱩᱠᱨᱤ ᱡᱤᱞᱤᱧ ᱟᱹᱜᱩᱣᱟᱵᱚᱱᱟ, ᱟᱫᱚ ᱠᱟᱹᱴᱤᱡ ᱞᱮᱴᱚ ᱧᱚᱜ ᱠᱟᱛᱮ ᱠᱟᱹᱴᱤᱡ ᱩᱱᱤ ᱵᱟᱵᱟ ᱦᱚᱸᱞᱟᱝ ᱯᱮᱲᱟ ᱜᱚᱫ ᱠᱟᱭᱟ᱾ ᱫᱩ ᱛᱚᱵᱮ ᱠᱷᱟᱱ ᱞᱚᱜᱚᱱ ᱞᱚᱜᱚᱱ ᱥᱟᱺᱦᱤᱡ ᱦᱤᱡᱩᱜ ᱢᱮ, ᱱᱩᱭ ᱯᱮᱲᱟ ᱠᱟᱛᱮ ᱞᱟᱝ ᱵᱤᱫᱟᱹᱭ ᱜᱚᱫ ᱠᱟᱭᱟ᱾ ᱦᱳᱭ, ᱦᱳᱭ᱾ ᱦᱮᱸ, ᱩᱱᱤ ᱵᱟᱵᱟ ᱱᱚᱰᱮ ᱜᱮ ᱛᱟᱦᱮᱸ ᱦᱟᱛᱟᱲᱚᱜᱼᱟ ᱱᱟ᱾ ᱤᱧ ᱪᱟᱞᱟᱜ ᱟᱹᱧ ᱟᱨᱤᱧ ᱦᱤᱡᱩᱜ ᱠᱟᱱᱟ, ᱦᱮᱸ? ᱦᱚᱸ, ᱛᱚᱵᱮ ᱠᱷᱟᱱ ᱫᱩ ᱥᱮᱱᱚᱜ ᱢᱮ᱾ ᱦᱮᱸ, ᱦᱮᱸ, ᱢᱟ ᱛᱚᱵᱮ᱾ ᱦᱮᱸ, ᱵᱟᱵᱟ, ᱢᱟ ᱪᱟᱞᱟᱜ ᱠᱟᱹᱱᱟᱹᱧ, ᱦᱳᱭ᱾ ᱱᱚᱰᱮ ᱜᱮ ᱛᱟᱦᱮᱸ ᱦᱟᱛᱟᱲᱚᱜ ᱢᱮ, ᱦᱳᱭ᱾ Yes, going, going, ᱡᱚᱞᱫᱤ going. ᱴᱷᱤᱠ ᱜᱮᱭᱟ, ᱢᱟ, ᱦᱮᱸ᱾ ᱮ ᱜᱚᱲᱚᱢ ᱦᱟᱲᱟᱢ, ᱦᱮᱡ ᱞᱮᱱ ᱢᱮᱥᱮ᱾ ᱱᱚᱰᱮ ᱦᱮᱡ ᱞᱮᱱ ᱢᱮ᱾ ᱟᱪᱪᱷᱟ, ᱱᱩᱭ ᱜᱩᱨᱩ ᱵᱟᱵᱟ ᱫᱚ? ᱚᱦᱚ, ᱱᱩᱭ ᱜᱩᱨᱩ ᱵᱟᱵᱟ ᱫᱚ ᱚᱱᱟ ᱚᱲᱟᱜ ᱠᱚ ᱥᱮᱫ ᱫᱚ ᱟᱞᱚᱢ ᱵᱚᱞᱚ ᱦᱚᱪᱚ ᱟᱭᱟ, ᱵᱩᱡᱷᱟᱹᱣ ᱠᱮᱜᱼᱟᱢ? ᱚᱱᱟ ᱵᱟᱦᱨᱮ ᱥᱮᱫ ᱨᱮᱜᱮ ᱱᱩᱭ ᱫᱚᱦᱚ ᱠᱟᱭ ᱢᱮ, ᱯᱟᱨᱠᱚᱢ ᱵᱤᱞᱟᱭ ᱢᱮ, ᱦᱳᱭ᱾ ᱚᱲᱟᱜ ᱠᱚ ᱥᱮᱫ ᱢᱚᱴᱮ ᱟᱞᱚᱢ ᱵᱚᱞᱚ ᱦᱚᱪᱚ ᱟᱭᱟ᱾ ᱴᱷᱤᱠ ᱜᱮᱭᱟ, ᱚᱱᱟ ᱴᱟᱹᱴᱤ ᱵᱟᱦᱨᱮ ᱨᱮᱧ ᱜᱤᱛᱤᱡ ᱠᱟᱭᱟ᱾ ᱵᱟᱥ, ᱟᱨ ᱤᱧ ᱱᱤᱛ ᱜᱤᱧ ᱦᱮᱡ ᱮᱱᱟ ᱟᱨ ᱱᱤᱛ ᱜᱤᱧ ᱦᱮᱡ ᱮᱱᱟ, ᱦᱳᱭ᱾ ᱞᱚᱜᱚᱱ ᱥᱟᱺᱦᱤᱡ ᱜᱮ ᱦᱤᱡᱩᱜ ᱢᱮ᱾ ᱵᱟᱥ, ᱵᱟᱥ᱾ ᱟᱞᱚᱢ ᱵᱤᱞᱚᱢᱟ, ᱦᱳᱭ ᱥᱮ? ᱦᱮᱸ, ᱵᱟᱝ, ᱵᱟᱹᱧ ᱵᱤᱞᱚᱢᱟ᱾ ᱦᱚᱸ, ᱛᱟᱦᱞᱮ ᱴᱷᱤᱠ ᱜᱮᱭᱟ᱾ ᱦᱮᱸ, ᱦᱮᱸ, ᱪᱟᱞᱟᱜ ᱠᱟᱹᱱᱟᱹᱧ, ᱦᱮᱸ᱾ ᱦᱚᱸ, ᱴᱷᱤᱠ ᱜᱮᱭᱟ, ᱪᱟᱞᱟᱜ ᱢᱮ ᱫᱩ᱾ ᱦᱮᱸ, ᱵᱟᱵᱟ, ᱦᱮᱸ᱾ ᱭᱮᱥ, ᱭᱮᱥ, ᱡᱚᱞᱫᱤ ᱡᱟᱭᱮᱝ, ᱡᱚᱞᱫᱤ᱾ ᱦᱮᱸ, ᱢᱟ᱾ ᱡᱟᱭᱮᱝ᱾ ᱟᱪᱪᱷᱟ ᱯᱟᱹᱴᱷᱤ ᱥᱟᱸᱜᱟᱛ, ᱟᱢ ᱫᱚᱢ ᱩᱭᱦᱟᱹᱨ ᱵᱟᱲᱟᱭᱤᱧ ᱠᱟᱱᱟ ᱥᱮ ᱵᱟᱝᱟ, ᱢᱟᱥᱮ ᱞᱟᱹᱭᱟᱹᱧ ᱢᱮ᱾ ᱵᱚᱫᱟ ᱥᱟᱸᱜᱟᱛ, ᱤᱧ ᱥᱚ ᱫᱚᱢᱮᱧ ᱩᱭᱦᱟᱹᱨ ᱵᱟᱲᱟᱭ ᱢᱮ ᱛᱟᱦᱮᱸᱫ᱾ ᱠᱷᱟᱹᱞᱤ ᱥᱮᱛᱟᱜ ᱟᱹᱭᱩᱵ, ᱠᱷᱟᱹᱞᱤ ᱥᱮᱛᱟᱜ ᱟᱹᱭᱩᱵ ᱯᱟᱸᱡᱟ ᱨᱮᱜᱮ ᱢᱤᱱᱟᱹᱧᱟ᱾ ᱥᱤᱥᱤᱨ ᱫᱟᱜ ᱠᱚ ᱛᱤᱧ ᱞᱚᱦᱚᱫ ᱪᱟᱵᱟᱭᱮᱱ ᱛᱮ ᱢᱟ ᱤᱧᱟᱹᱜ ᱜᱚᱸᱰᱟ ᱢᱟ ᱱᱚᱝᱠᱟ ᱪᱟᱵᱟᱭᱮᱱᱟ ᱥᱮ᱾ ᱤᱥ᱾ ᱟᱨ ᱡᱩᱫᱤ ᱡᱟᱨᱟᱧ ᱠᱩᱞᱤ ᱵᱟᱲᱟᱭᱮᱫ ᱠᱚᱣᱟ ᱦᱚᱲ ᱠᱚ, ᱤᱭᱟᱹ ᱵᱚᱫᱟ ᱥᱟᱸᱜᱟᱛ ᱯᱮ ᱧᱮᱞ ᱟᱠᱟᱫᱮᱭᱟ? ᱞᱟᱹᱭᱟ ᱠᱚ, "ᱵᱟᱝᱟ, ᱵᱟᱞᱮ ᱧᱮᱞ ᱟᱠᱟᱫᱮᱭᱟ᱾" ᱤᱥ, ᱟᱹᱰᱤ ᱫᱩᱠ ᱨᱮᱱᱟᱜ ᱠᱟᱛᱷᱟ᱾ ᱤᱧ ᱢᱟ ᱟᱢᱟᱜ ᱠᱟᱛᱷᱟ ᱩᱭᱦᱟᱹᱨ ᱩᱭᱦᱟᱹᱨ ᱛᱮ ᱵᱷᱩᱣᱟᱹᱝ ᱦᱚᱛᱚᱫ ᱞᱮᱠᱟᱧ ᱪᱚᱯᱚᱫ ᱪᱟᱵᱟᱭᱮᱱᱟ, ᱨᱚᱦᱚᱲ ᱡᱚᱡᱚ ᱞᱮᱠᱟᱧ ᱴᱷᱚᱯᱚ ᱴᱷᱚᱯᱚ ᱪᱟᱵᱟᱭᱮᱱᱟ᱾ ᱟᱢᱟᱜ ᱯᱤᱭᱟᱨ ᱛᱮ ᱫᱤᱵᱟᱱᱟ ᱯᱚᱱ ᱪᱟᱵᱟᱭᱮᱱᱟᱹᱧ᱾ ᱟᱢᱜᱮ ᱤᱧᱤᱡ ᱨᱟᱢᱵᱮᱲᱟ ᱨᱟᱥᱟ ᱥᱚᱦᱟᱜᱤᱭᱟᱹ ᱫᱩᱢᱤ᱾ ᱦᱟᱺᱰᱤ ᱥᱟᱶᱨᱮ ᱠᱷᱩᱴᱞᱟᱹ ᱢᱟᱹᱨᱤᱪ ᱟᱢᱵᱲᱟ ᱴᱟᱹᱵᱩ ᱪᱟᱠᱷᱱᱟ ᱛᱤᱧ᱾ ᱦᱮᱞᱳ᱾ ᱦᱚᱸ, ᱵᱟᱹᱭᱥᱟᱹᱠᱷ ᱫᱟ, ᱛᱮᱦᱮᱧ ᱯᱟᱨᱟ ᱟᱹᱞᱤᱧᱟᱜ ᱚᱲᱟᱜ ᱥᱮᱱᱮᱢ ᱦᱤᱡᱩᱜ ᱫᱚ᱾ ᱚ ᱦᱚᱸ᱾ ᱦᱚᱸ᱾ ᱦᱚᱸ, ᱛᱚᱵᱮ ᱩᱥᱟᱹᱨᱟ ᱥᱟᱺᱦᱤᱡ ᱧᱚᱜ ᱦᱤᱡᱩᱜ ᱢᱮ᱾ ᱚᱠᱚᱭ? ᱢᱟᱨᱥᱟᱞ ᱵᱟ? ᱢᱟᱨᱥᱟᱞ ᱫᱚ ᱟᱡᱟᱜ ᱰᱤᱭᱩᱴᱤ ᱛᱮ ᱪᱟᱞᱟᱣ ᱟᱠᱟᱱᱟ᱾ ᱛᱮᱦᱮᱧ ᱫᱚ ᱵᱟᱹᱪᱩᱜ ᱟᱠᱟᱫᱮᱭᱟ᱾ ᱦᱚᱸ, ᱛᱚᱵᱮ ᱞᱚᱜᱚᱱ ᱥᱟᱺᱦᱤᱡ ᱦᱤᱡᱩᱜ ᱢᱮ, ᱦᱮᱞᱟ? ᱦᱚᱸ᱾ ᱟᱪᱪᱷᱟ, ᱯᱮᱲᱟ ᱢᱟᱹᱭ, ᱮ ᱯᱮᱲᱟ ᱢᱟᱹᱭ, ᱱᱚᱣᱟ ᱜᱮ ᱪᱮᱫ ᱢᱟᱨᱥᱟᱞ ᱥᱚᱨᱮᱱᱟᱜ ᱚᱲᱟᱜ ᱫᱚ? ᱢᱟᱨᱥᱟᱞ? ᱚᱠᱚᱭ ᱢᱟᱨᱥᱟᱞ? ᱚ, ᱢᱟᱨᱥᱟᱞ, ᱢᱟᱨᱥᱟᱞ ᱫᱚ ᱤᱧᱤᱡ ᱤᱨᱤᱞᱤᱧ ᱠᱚᱲᱟ᱾ ᱚᱲᱟᱜ ᱠᱷᱚᱱ ᱟᱹᱠᱤᱱ ᱯᱟᱨᱟ ᱵᱷᱟᱲᱟ ᱚᱲᱟᱜ ᱨᱮ ᱢᱮᱱᱟᱜ ᱠᱤᱱᱟ᱾ ᱱᱚᱣᱟ ᱫᱚ ᱪᱮᱫ ᱟᱹᱠᱤᱱᱟᱜ ᱵᱷᱟᱲᱟ ᱚᱲᱟᱜ ᱠᱟᱱᱟ? ᱞᱟᱹᱭ᱾ ᱚ, ᱛᱟ ᱢᱟᱱᱮ ᱟᱢ ᱫᱚ ᱱᱚᱰᱮ ᱫᱷᱟᱹᱵᱤᱡ ᱮᱢ ᱥᱮᱴᱮᱨ ᱜᱚᱫ ᱟᱠᱟᱱᱟ ᱵᱟᱝ? ᱢᱟᱹᱭ ᱠᱟᱡᱚᱞ᱾ ᱚᱠᱟ ᱨᱮᱦᱚᱸ ᱜᱮ ᱥᱩᱠ ᱛᱮᱜᱮ ᱵᱟᱢ ᱥᱚᱝᱥᱟᱨ ᱦᱚᱪᱚ ᱟᱹᱞᱤᱧᱟ᱾ ᱪᱮᱫ ᱠᱷᱟᱹᱛᱤᱨ ᱱᱚᱰᱮ ᱫᱚᱢ ᱫᱟᱹᱲ ᱟᱹᱜᱩ ᱟᱠᱟᱫ? ᱢᱟᱹᱭ ᱠᱟᱡᱚᱞ, ᱤᱠᱟᱹ ᱠᱟᱹᱧ ᱢᱮ ᱢᱟᱹᱭ, ᱵᱟᱝ ᱧᱮᱞ ᱪᱤᱱᱦᱟᱹᱣ ᱠᱟᱛᱮ ᱤᱧᱤᱧ ᱢᱮᱛᱟᱫ ᱢᱮᱭᱟ, ᱤᱧ ᱫᱚ ᱤᱠᱟᱹ ᱠᱟᱹᱧ ᱢᱮ ᱠᱟᱹᱭ᱾ ᱟᱹᱰᱤ ᱜᱟᱱ ᱯᱟᱸᱡᱟ ᱯᱟᱸᱡᱟ ᱛᱮ ᱛᱮᱦᱮᱧ ᱤᱧ ᱯᱟᱸᱡᱟ ᱧᱟᱢ ᱟᱠᱟᱫ ᱵᱤᱱᱟ᱾ ᱵᱟᱡᱟᱨ ᱨᱮ ᱤᱨᱤᱞᱤᱧᱟᱜ ᱠᱟᱛᱷᱟᱧ ᱢᱮᱛᱟᱫ ᱠᱚᱣᱟ, ᱟᱵᱚ ᱛᱟᱞᱟᱦᱟᱜ ᱠᱟᱛᱷᱟ ᱚᱠᱚᱭ ᱦᱚᱸ ᱵᱟᱝ ᱠᱚ ᱞᱟᱹᱭ ᱫᱟᱲᱮ ᱟᱹᱫᱤᱧᱟ᱾ ᱱᱩᱭ ᱨᱩᱣᱟᱹᱜ ᱜᱤᱫᱽᱨᱟᱹ ᱜᱚᱴᱟ ᱦᱚᱵᱚᱨ ᱟᱹᱪᱩᱨ ᱠᱟᱛᱮ ᱜᱚᱴᱟ ᱵᱟᱡᱟᱨ ᱵᱟᱡᱟᱨ ᱞᱤᱧ ᱫᱟᱬᱟ ᱟᱠᱟᱫᱼᱟ, ᱜᱚᱴᱟᱧ ᱯᱟᱱᱛᱮ ᱟᱠᱟᱫ ᱵᱤᱱᱟ, ᱢᱮᱱᱠᱷᱟᱱ ᱛᱮᱦᱮᱧ ᱟᱹᱰᱤ ᱠᱚᱥᱴᱚ ᱛᱤᱧ ᱯᱟᱸᱡᱟ ᱧᱟᱢ ᱟᱠᱟᱫ ᱵᱤᱱᱟ᱾ ᱢᱟᱹᱭ ᱠᱟᱡᱚᱞ, ᱛᱚ ᱢᱟᱹᱭ, ᱪᱮᱫ ᱛᱟᱞᱟ ᱫᱚ ᱚᱲᱟᱜ ᱨᱮ ᱵᱟᱹᱱᱩᱜ ᱮᱛᱮ? ᱫᱩᱥᱮ ᱠᱟᱹᱡ ᱦᱚᱦᱚᱣᱟᱭ ᱢᱮ, ᱛᱟᱞᱟ ᱠᱟᱹᱡ ᱦᱚᱦᱚᱣᱟᱭ ᱢᱮ ᱢᱟᱹᱭ᱾ ᱚᱦᱚ! ᱟᱢᱟᱜ ᱚᱱᱟ ᱵᱚᱠᱚᱨ ᱵᱚᱠᱚᱨ ᱠᱟᱛᱷᱟ ᱠᱚᱫᱚ ᱢᱚᱡᱽ ᱠᱟᱜ ᱛᱟᱢ᱾ ᱪᱮᱫ ᱜᱚᱨᱚᱡᱽ ᱛᱮ, ᱪᱮᱫ ᱥᱮᱸᱫᱽᱨᱟ ᱠᱟᱛᱮ ᱫᱚ ᱯᱟᱱᱛᱮ ᱵᱟᱲᱟᱭᱮᱫ ᱞᱤᱧᱟ᱾ ᱰᱟᱭᱨᱮᱠᱴ ᱠᱟᱛᱷᱟ ᱞᱟᱹᱭᱟᱢ ᱠᱟᱱᱟ, ᱢᱟᱨᱥᱟᱞ ᱫᱚ ᱚᱲᱟᱜ ᱨᱮ ᱵᱟᱹᱱᱩᱭᱟ᱾ ᱟᱨᱮ ᱛᱟᱦᱮᱸ ᱠᱚᱜ ᱨᱮᱦᱚᱸ ᱱᱟ, ᱤᱧ ᱫᱚ ᱵᱟᱹᱧ ᱦᱚᱦᱚ ᱫᱟᱲᱮᱭᱟᱭᱟ᱾ ᱵᱟᱝᱟ ᱵᱟᱹᱭ, ᱚᱱᱠᱟ ᱫᱚ ᱟᱞᱚᱢ ᱢᱮᱱᱟ ᱱᱟ, ᱚᱱᱠᱟ ᱫᱚ ᱟᱞᱚᱢ ᱢᱮᱱᱟ᱾ ᱟᱢ ᱢᱟᱢ ᱵᱟᱰᱟᱭ ᱜᱮᱭᱟ, ᱦᱚᱧᱦᱟᱨ ᱫᱚ ᱦᱟᱱᱮ ᱩᱱ ᱡᱚᱦᱚᱜ ᱨᱮ ᱥᱚᱱᱟ ᱢᱩᱦᱤᱢ ᱛᱮ ᱪᱟᱞᱟᱣ ᱟᱠᱟᱱ ᱫᱚᱭ, ᱛᱮᱦᱮᱧ ᱫᱷᱟᱹᱵᱤᱡ ᱵᱟᱭ ᱨᱩᱣᱟᱹᱲ ᱟᱠᱟᱱᱟᱭ᱾ ᱟᱨ ᱟᱹᱵᱤᱱ ᱦᱚᱸ ᱚᱲᱟᱜ ᱫᱩᱣᱟᱹᱨ ᱵᱟᱹᱜᱤ ᱠᱟᱛᱮ ᱵᱷᱟᱲᱟ ᱚᱲᱟᱜ ᱨᱮ ᱦᱮᱡ ᱠᱟᱛᱮ ᱢᱮᱱᱟᱜ ᱵᱤᱱᱟ᱾ ᱟᱨ ᱫᱤᱱ ᱫᱤᱱ ᱛᱮᱜᱮ ᱟᱵᱚ ᱱᱩᱭ ᱵᱮᱴᱟ ᱥᱟᱹᱜᱩᱱᱟᱜ ᱨᱩᱣᱟᱹ ᱦᱚᱸ ᱡᱟᱹᱥᱛᱤ ᱤᱫᱤᱭᱮᱱ ᱛᱟᱭᱟ᱾ ᱚᱱᱟᱛᱮ ᱤᱧ ᱫᱚᱧ ᱦᱮᱡ ᱟᱠᱟᱱᱟ ᱟᱵᱚ ᱛᱟᱞᱟ ᱴᱷᱮᱱ ᱠᱷᱚᱱ ᱴᱟᱠᱟ ᱤᱫᱤ ᱢᱟᱹᱭ᱾ ᱴᱟᱠᱟ ᱮᱢᱟᱹᱧ ᱢᱮ ᱢᱟᱹᱭ᱾ ᱟᱨ ᱛᱟᱞᱟ ᱠᱟᱹᱡ ᱦᱚᱦᱚᱣᱟᱭ ᱢᱮᱥᱮ᱾ ᱚᱦᱚ! ᱚᱱᱟ ᱵᱟᱡᱮ ᱠᱟᱛᱷᱟ ᱫᱚ ᱵᱚᱱᱫ ᱠᱟᱜ ᱛᱟᱢ᱾ ᱤᱧ ᱫᱚ ᱡᱟᱱ ᱥᱮ ᱚᱡᱷᱟ ᱧᱟᱢ ᱠᱮᱫ ᱛᱮ ᱱᱩᱱᱟᱹᱜ ᱥᱟᱛᱟᱢ ᱯᱩᱨᱩᱥ ᱠᱟᱛᱷᱟ ᱫᱚᱢ ᱡᱷᱟᱹᱨᱱᱤᱭᱟᱭ ᱠᱟᱱ ᱫᱚ᱾ ᱤᱧ ᱫᱚ ᱰᱚᱠᱴᱚᱨ ᱥᱮ ᱪᱤᱞᱤ ᱠᱟᱱ ᱛᱤᱧ ᱱᱩᱭ ᱜᱤᱫᱽᱨᱟᱹ ᱫᱚᱧ ᱨᱟᱱ ᱵᱮᱥ ᱠᱟᱭ ᱛᱟᱢᱟ᱾ ᱟᱹᱞᱤᱧ ᱫᱚ ᱥᱚᱡᱷᱮ ᱠᱟᱱᱟ, ᱴᱟᱠᱟ ᱯᱚᱠᱟ ᱟᱹᱞᱤᱧ ᱫᱚ ᱪᱮᱫ ᱦᱚᱸ ᱵᱟᱹᱞᱤᱧ ᱮᱢ ᱫᱟᱲᱮᱭᱟᱢᱟ᱾ ᱱᱩᱭ ᱜᱤᱫᱽᱨᱟᱹ ᱤᱫᱤ ᱠᱟᱛᱮ ᱞᱚᱜᱚᱱ ᱱᱚᱰᱮ ᱠᱷᱚᱱ ᱥᱮᱱ ᱜᱚᱫᱚᱜ ᱢᱮ᱾ ᱚᱦᱚ, ᱚᱱᱠᱟᱱ ᱠᱟᱛᱷᱟ ᱫᱚ ᱟᱞᱚᱢ ᱢᱮᱱᱟ ᱢᱟᱹᱭ, ᱚᱱᱠᱟᱱ ᱠᱟᱛᱷᱟ ᱫᱚ ᱟᱞᱚᱢ ᱢᱮᱱᱟ᱾ ᱚᱱᱟ ᱠᱟᱛᱷᱟ ᱫᱚ ᱤᱧ ᱫᱚ ᱵᱟᱹᱧ ᱢᱮᱛᱟᱢ ᱠᱟᱱᱟ᱾ ᱤᱧ ᱫᱚ ᱛᱟᱞᱟ ᱴᱷᱮᱱ ᱚᱠᱟ ᱴᱟᱠᱟ ᱢᱮᱱᱟᱜᱼᱟ, ᱟᱵᱚ ᱵᱮᱴᱟ ᱵᱮᱥᱮ ᱞᱟᱹᱜᱤᱫ ᱛᱮ ᱚᱱᱟ ᱴᱟᱠᱟ ᱤᱫᱤ ᱜᱤᱧ ᱦᱮᱡ ᱟᱠᱟᱱᱟ᱾ ᱚᱱᱟ ᱴᱟᱠᱟ ᱮᱢᱟᱹᱧ ᱢᱮ ᱢᱟᱹᱭ, ᱚᱱᱟ ᱴᱟᱠᱟ ᱮᱢᱟᱹᱧ ᱢᱮ᱾ ᱚ, ᱛᱟ ᱢᱟᱱᱮ ᱟᱢ ᱫᱚ ᱥᱤᱥᱤᱨᱟᱜ ᱮᱠᱥᱤᱰᱮᱱᱴᱟᱞ ᱵᱮᱱᱤᱯᱷᱤᱴ ᱴᱟᱠᱟ ᱠᱟᱛᱷᱟᱢ ᱩᱭᱦᱟᱹᱨ ᱧᱟᱢ ᱜᱚᱫ ᱠᱮᱜᱼᱟ ᱵᱟᱝ? ᱱᱚᱣᱟ ᱫᱤᱥᱚᱢ ᱫᱩᱱᱤᱭᱟᱹ ᱨᱮ ᱦᱟᱡᱟᱨ ᱦᱟᱡᱟᱨ ᱦᱚᱲ ᱵᱨᱮᱱ ᱠᱮᱱᱥᱟᱨ ᱛᱮᱠᱚ ᱜᱩᱡᱩᱜ ᱠᱟᱱ ᱜᱮᱭᱟ᱾ ᱚᱱᱠᱟ ᱜᱮ ᱵᱟᱠᱷᱟᱱ ᱱᱩᱭ ᱥᱟᱹᱜᱩᱱ ᱮ ᱜᱚᱡ ᱦᱚᱪᱚᱱᱚ᱾ ᱵᱟᱝᱟ ᱢᱟᱹᱭ, ᱵᱟᱝᱟ, ᱚᱱᱠᱟᱱ ᱠᱟᱛᱷᱟ ᱫᱚ ᱟᱞᱚᱢ ᱢᱮᱱᱟ ᱱᱟ᱾ ᱦᱮ ᱠᱟᱡᱚᱞ, ᱱᱩᱭ ᱥᱟᱹᱜᱩᱱ ᱵᱮᱴᱟ ᱫᱚ ᱪᱮᱫ ᱟᱢᱤᱡ ᱫᱚ ᱪᱤᱞᱤ ᱦᱚᱸ ᱵᱟᱝ ᱠᱟᱱᱟᱭ? ᱦᱮᱸ, ᱟᱢᱤᱡ ᱫᱚ ᱪᱮᱫ ᱪᱤᱞᱤ ᱦᱚᱸ ᱵᱟᱝ ᱠᱟᱱᱟᱭ? ᱞᱟᱹᱭ ᱢᱮ ᱢᱟᱹᱭ, ᱞᱟᱹᱭ ᱢᱮ᱾ ᱦᱮ ᱠᱟᱡᱚᱞ᱾ ᱠᱟᱹᱠᱤ ᱟᱭᱳ ᱵᱩᱞᱤ ᱯᱩᱸᱡᱤ ᱵᱟᱝᱟ, ᱜᱚᱨᱚᱡ ᱜᱚᱦᱚᱲᱚᱜ ᱠᱟᱱ ᱛᱟᱭᱟ᱾ ᱠᱟᱡᱚᱞ, ᱦᱮ ᱠᱟᱡᱚᱞ, ᱨᱚᱲᱤᱧ ᱢᱮ ᱠᱟᱡᱚᱞ, ᱨᱚᱲᱤᱧ ᱢᱮ᱾ ᱡᱟᱛᱮ ᱡᱟᱦᱟᱸ ᱛᱤᱱᱟᱹᱜ ᱮᱢ ᱨᱚᱲᱤᱧ ᱨᱮᱦᱚᱸ, ᱤᱧ ᱫᱚ ᱴᱟᱠᱟ ᱵᱟᱝ ᱤᱫᱤ ᱞᱮᱠᱷᱟᱱ ᱤᱧ ᱫᱚ ᱢᱚᱴᱷᱮ ᱵᱟᱝᱟᱜ ᱛᱤᱧᱟ ᱠᱟᱡᱚᱞ᱾ ᱫᱮ ᱠᱟᱡᱚᱞ, ᱦᱮ ᱠᱟᱡᱚᱞ, ᱤᱧ ᱫᱚ ᱴᱟᱠᱟ ᱮᱢᱟᱹᱧ ᱢᱮ ᱠᱟᱡᱚᱞ, ᱤᱧ ᱫᱚ ᱴᱟᱠᱟ ᱵᱮᱥ ᱵᱮᱥ ᱛᱤᱧ ᱢᱮᱛᱟᱢ ᱠᱟᱱᱟ, ᱱᱚᱰᱮ ᱠᱷᱚᱱ ᱞᱚᱜᱚᱱ ᱱᱩᱭ ᱜᱤᱫᱽᱨᱟᱹ ᱤᱫᱤ ᱠᱟᱛᱮ ᱪᱟᱞᱟᱣ ᱜᱚᱫᱚᱜ ᱢᱮ, ᱟᱨ ᱵᱟᱝᱠᱷᱟᱱ ᱤᱧᱟᱹᱜ ᱚᱥᱚᱞ ᱨᱩᱯᱤᱧ ᱫᱮᱠᱷᱟᱣ ᱟᱢᱟ᱾ ᱵᱟᱝᱟ ᱢᱟᱹᱭ, ᱚᱱᱠᱟ ᱫᱚ ᱟᱞᱚᱢ ᱢᱮᱱᱟ᱾ ᱦᱮ ᱠᱟᱡᱚᱞ, ᱵᱟᱝᱟ ᱢᱟᱹᱭ, ᱤᱧ ᱫᱚ ᱴᱟᱠᱟ ᱤᱫᱤ ᱠᱟᱛᱮ ᱜᱤᱧ ᱪᱟᱞᱟᱜᱼᱟ᱾ ᱚᱱᱠᱟ ᱫᱚ ᱟᱞᱚᱢ ᱢᱮᱱᱟ ᱢᱟᱹᱭ, ᱤᱧ ᱫᱚ ᱴᱟᱠᱟ ᱮᱢᱟᱹᱧ ᱢᱮ ᱢᱟᱹᱭ, ᱤᱧ ᱫᱚ ᱴᱟᱠᱟ ᱮᱢᱟᱹᱧ ᱢᱮ᱾ ᱤᱧ ᱟᱢᱤᱡ ᱟᱢ ᱠᱷᱚᱱ ᱢᱟᱨᱟᱝ ᱦᱩᱭ ᱠᱟᱛᱮ ᱨᱮᱦᱚᱸ ᱟᱢ ᱴᱷᱮᱱᱤᱧ ᱡᱚᱲᱛᱤᱜ ᱠᱟᱱᱟ ᱢᱟᱹᱭ᱾ ᱤᱧ ᱫᱚ ᱴᱟᱠᱟ ᱮᱢᱟᱹᱧ ᱢᱮ ᱢᱟᱹᱭ, ᱥᱟᱹᱜᱩᱱ ᱵᱮᱴᱟᱧ ᱵᱮᱥᱮᱭᱟ ᱢᱟᱹᱭ᱾ ᱟᱢ ᱜᱮ ᱞᱟᱹᱭ ᱢᱮᱥᱮ, ᱱᱩᱭ ᱥᱟᱹᱜᱩᱱ ᱵᱮᱴᱟ ᱫᱚ ᱪᱮᱫ ᱟᱢᱤᱡ ᱫᱚ ᱪᱤᱞᱤ ᱦᱚᱸ ᱵᱟᱝ ᱠᱟᱱᱟᱭ᱾ ᱫᱮ ᱢᱟᱹᱭ, ᱴᱟᱠᱟ ᱮᱢᱟᱹᱧ ᱢᱮ ᱢᱟᱹᱭ, ᱴᱟᱠᱟ ᱮᱢᱟᱹᱧ ᱢᱮ᱾ ᱟᱢᱮᱢ ᱫᱟᱞ ᱠᱤᱫᱤᱧᱟ ᱠᱟᱡᱚᱞ᱾ ᱦᱟᱸ, ᱛᱮᱦᱮᱧ ᱟᱢ ᱫᱚ ᱡᱮᱛᱮᱢ ᱫᱟᱞᱤᱧ ᱨᱮᱦᱚᱸ, ᱫᱟᱞ ᱫᱟᱞ ᱛᱮᱢ ᱫᱟᱞ ᱜᱚᱡ ᱜᱤᱰᱤ ᱠᱟᱹᱧ ᱨᱮᱦᱚᱸ, ᱤᱧ ᱫᱚ ᱴᱟᱠᱟ ᱫᱚᱧ ᱤᱫᱤ ᱜᱮᱭᱟ ᱢᱟᱹᱭ᱾ ᱟᱨ ᱵᱟᱝᱠᱷᱟᱱ ᱱᱚᱰᱮ ᱠᱷᱚᱱ ᱤᱧ ᱫᱚ ᱵᱟᱝᱟ ᱛᱤᱧᱟ᱾ ᱤᱧ ᱫᱚ ᱴᱟᱠᱟ ᱮᱢᱟᱹᱧ ᱢᱮ ᱢᱟᱹᱭ᱾ ᱚ, ᱛᱟ ᱢᱟᱱᱮ ᱟᱢ ᱫᱚ ᱵᱮᱥ ᱵᱮᱥ ᱛᱮᱫᱚ ᱵᱟᱢ ᱪᱟᱞᱟᱜ ᱜᱮᱭᱟ ᱵᱟᱝ? ᱴᱟᱠᱟᱢ ᱤᱫᱤᱭᱟ᱾ ᱱᱮ ᱱᱤᱛᱚᱜ ᱫᱚ ᱴᱟᱠᱟ ᱦᱟᱛᱟᱣ ᱢᱮ, ᱛᱤᱱᱟᱹᱜ ᱮᱢ ᱤᱫᱤ ᱫᱟᱲᱮᱭᱟᱜ ᱠᱟᱱᱟ᱾ ᱟᱧᱪᱟᱨ ᱚᱲᱟᱜ ᱟᱛᱮ ᱦᱟᱛᱟᱣ ᱢᱮ᱾